ᱟᱫᱚ ᱟᱵᱚ ᱱᱤᱛ ᱵᱷᱟᱨᱚᱛ ᱥᱚᱨᱠᱟᱨ ᱟᱵᱚᱣᱟᱜ ᱫᱷᱚᱨᱚᱢ ᱡᱩᱲᱩ, ᱡᱟᱦᱟᱸ ᱥᱟᱸᱜᱮ ᱦᱚᱲ ᱫᱚᱵᱚ ᱢᱮᱱᱮᱜᱼᱟ ᱥᱟᱨᱱᱟ ᱫᱷᱚᱨᱚᱢ ᱠᱳᱰ, ᱱᱚᱣᱟ ᱡᱩᱫᱤ ᱵᱟᱵᱚ ᱦᱟᱛᱟᱣ ᱫᱟᱲᱮᱭᱟᱜᱼᱟ, ᱤᱱᱟᱹᱠᱷᱟᱱ ᱠᱟᱹᱡ ᱠᱟᱹᱡ ᱛᱮ ᱟᱵᱚᱨᱮᱱ ᱦᱚᱲ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱜᱼᱟ᱾ ᱟᱨ ᱫᱷᱚᱨᱚᱢᱮᱢ ᱵᱚᱫᱚᱞ ᱞᱮᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱵᱷᱟᱥᱟ ᱥᱚᱝᱥᱠᱨᱤᱛᱤ ᱡᱮᱛᱮᱭᱟᱜ ᱵᱚᱫᱚᱞᱚᱜᱼᱟ᱾ ᱟᱨ ᱡᱩᱫᱤ ᱢᱤᱫᱴᱟᱝ ᱥᱟᱱᱛᱟᱲ ᱟᱹᱫᱤᱵᱟᱹᱥᱤ ᱟᱹᱛᱩ ᱨᱮᱱ ᱦᱚᱲ ᱡᱮᱛᱮ ᱠᱚ ᱦᱤᱱᱫᱩᱜᱼᱟ ᱪᱮ ᱠᱚ ᱠᱷᱨᱤᱥᱴᱟᱱᱚᱜᱼᱟ ᱪᱮ ᱠᱚ ᱢᱩᱥᱚᱞᱢᱟᱱᱚᱜᱼᱟ, ᱤᱱᱟᱹᱠᱷᱟᱱ ᱚᱱᱟ ᱟᱹᱛᱩ ᱨᱮᱫᱚ ᱡᱟᱦᱮᱨ ᱛᱷᱟᱱ ᱡᱟᱭᱜᱟ ᱨᱮ ᱢᱚᱱᱫᱤᱨ, ᱢᱚᱥᱡᱤᱫ, ᱜᱤᱨᱡᱟᱹ ᱵᱮᱱᱟᱜᱼᱟ᱾ ᱢᱟᱹᱡᱷᱤ ᱦᱟᱲᱟᱢ ᱟᱨ ᱱᱟᱭᱠᱮ ᱦᱟᱲᱟᱢ ᱠᱚ ᱞᱟᱜᱟ ᱠᱤᱱᱟ᱾ ᱩᱱᱠᱤᱱᱟᱜ ᱡᱟᱭᱜᱟ ᱨᱮ ᱯᱷᱟᱫᱟᱨ, ᱢᱚᱞᱣᱤ ᱟᱨ ᱯᱚᱱᱰᱤᱛ ᱠᱚ ᱦᱤᱡᱩᱜᱼᱟ᱾ ᱛᱚ ᱱᱤᱛ ᱦᱟᱹᱵᱤᱡ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱤᱭᱟᱨᱥ ᱦᱩᱭᱱᱟ, 75 ᱥᱟᱞ᱾ ᱤᱧᱟᱹᱜ ᱵᱟᱰᱟᱭ ᱨᱮ ᱯᱩᱨᱟᱹ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱤᱧ ᱫᱟᱬᱟᱭᱟ, ᱚᱠᱟ ᱟᱹᱛᱩ ᱨᱮᱦᱚᱸ ᱢᱟᱹᱡᱷᱤ ᱦᱟᱲᱟᱢ ᱠᱚ ᱛᱟᱵᱚ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ ᱟᱹᱛᱩ ᱨᱮᱱ ᱥᱟᱱᱟᱢ ᱦᱚᱲ ᱡᱟᱣᱨᱟ ᱠᱟᱛᱮ ᱵᱟᱠᱚ ᱵᱤᱪᱟᱹᱨ ᱟᱠᱟᱫᱼᱟ ᱡᱮ ᱪᱮᱫᱟᱜ ᱟᱵᱚ ᱵᱷᱟᱨᱚᱛ ᱥᱚᱨᱠᱟᱨ ᱟᱵᱚᱣᱟᱜ ᱫᱷᱚᱨᱚᱢ ᱡᱩᱲᱩ ᱵᱟᱭ ᱮᱢᱟᱵᱚᱱ ᱠᱟᱱᱟ᱾ ᱟᱫᱚ ᱛᱮᱦᱮᱧ ᱱᱚᱜᱼᱚᱭ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮᱵᱚ ᱦᱮᱡ ᱟᱠᱟᱱᱟ, ᱞᱮᱠᱤᱱ ᱟᱵᱚᱣᱟᱜ ᱫᱷᱚᱨᱚᱢ ᱨᱮᱭᱟᱜ ᱢᱟᱱᱭᱚᱛᱟ ᱵᱟᱹᱱᱩᱜᱼᱟ᱾ ᱟᱫᱚ ᱫᱷᱚᱨᱚᱢ ᱨᱮᱭᱟᱜ ᱜᱮ ᱢᱟᱱᱭᱚᱛᱟ ᱵᱟᱹᱱᱩᱜ ᱠᱷᱟᱱ, ᱟᱢᱟᱜ ᱵᱚᱸᱜᱟ ᱵᱩᱨᱩ, ᱟᱢ ᱨᱮᱱ ᱢᱟᱹᱡᱷᱤ ᱱᱟᱭᱠᱮ ᱟᱨ ᱟᱢᱟᱜ ᱯᱟᱨᱟᱵᱽ ᱯᱩᱱᱟᱹᱭ ᱦᱚᱸ ᱥᱚᱨᱠᱟᱨ ᱵᱟᱭ ᱢᱟᱱᱟᱣ ᱵᱟᱛᱟᱣᱟ᱾ ᱛᱚ ᱫᱷᱚᱨᱚᱢ ᱵᱟᱧᱪᱟᱣ ᱦᱩᱭ ᱟᱵᱚᱣᱟ᱾ ᱱᱤᱛ ᱫᱚ ᱥᱟᱨᱱᱟ ᱫᱷᱚᱨᱚᱢ ᱠᱳᱰ ᱞᱟᱹᱜᱤᱫ ᱜᱚᱴᱟ ᱵᱷᱟᱨᱚᱛ ᱟᱱᱫᱳᱞᱚᱱ ᱪᱟᱞᱟᱜ ᱠᱟᱱᱟ᱾ ᱟᱫᱚ ᱟᱯᱮ ᱠᱚ ᱱᱚᱣᱟ ᱵᱤᱪᱟᱹᱨ ᱯᱮ᱾ ᱚᱱᱠᱟᱜᱮ ᱟᱵᱚᱣᱟᱜ ᱵᱷᱟᱥᱟ, ᱱᱚᱜᱼᱚᱭ ᱡᱮ ᱥᱟᱱᱛᱟᱞᱤ ᱵᱷᱟᱥᱟ ᱪᱮ ᱦᱚᱲ ᱵᱷᱟᱥᱟ ᱛᱤᱧ ᱨᱚᱲᱮᱫᱼᱟ, ᱮᱴᱟᱜ ᱠᱚᱣᱟᱜ ᱵᱷᱟᱥᱟ ᱛᱮᱫᱚ ᱚᱞᱚᱜ ᱯᱟᱲᱦᱟᱜ ᱦᱩᱭᱩᱜ ᱠᱟᱱᱟ, ᱚᱱᱟ ᱵᱷᱟᱥᱟ ᱛᱮ ᱱᱚᱠᱨᱤ ᱠᱚ ᱧᱟᱢᱮᱫᱼᱟ, ᱚᱱᱟ ᱵᱷᱟᱥᱟ ᱛᱮ ᱥᱚᱨᱠᱟᱨᱤ ᱠᱟᱹᱢᱤ ᱦᱩᱭᱩᱜ ᱠᱟᱱᱟ᱾ ᱛᱷᱟᱱᱟ ᱯᱩᱞᱤᱥ ᱚᱯᱷᱤᱥ ᱨᱮ ᱚᱱᱟ ᱵᱷᱟᱥᱟ ᱞᱟᱹᱜᱩ ᱟᱠᱟᱱᱟ᱾ ᱟᱨ ᱚᱱᱟ ᱵᱷᱟᱥᱟ ᱛᱮᱜᱮ ᱥᱤᱱᱮᱢᱟ, ᱴᱮᱞᱤᱵᱷᱤᱡᱚᱱ, ᱠᱷᱚᱵᱚᱨ ᱠᱟᱜᱚᱡᱽ, ᱡᱮᱛᱮ ᱞᱮᱠᱟᱱᱟᱜ ᱠᱟᱨᱡᱚᱠᱨᱚᱢ ᱪᱟᱞᱟᱜ ᱠᱟᱱᱟ᱾ ᱛᱚ ᱵᱟᱝᱜᱟᱞ ᱨᱮ ᱵᱟᱝᱞᱟ ᱵᱷᱟᱥᱟ, ᱯᱟᱧᱡᱟᱵᱽ ᱨᱮ ᱯᱟᱧᱡᱟᱵᱤ, ᱩᱲᱤᱥᱥᱟ ᱨᱮ ᱩᱲᱤᱭᱟ᱾ ᱛᱚ ᱱᱚᱣᱟ ᱡᱷᱟᱲᱠᱷᱚᱸᱰ ᱨᱟᱡᱽ ᱨᱮᱫᱚ ᱟᱵᱚᱣᱟᱜ ᱥᱟᱱᱛᱟᱞᱤ ᱵᱷᱟᱥᱟ ᱟᱨ ᱚᱞᱪᱤᱠᱤ ᱞᱟᱹᱜᱩ ᱫᱚᱨᱠᱟᱨ᱾ ᱟᱫᱚ ᱱᱚᱣᱟ ᱤᱫᱤ ᱠᱟᱛᱮ ᱦᱚᱸ ᱚᱠᱟ ᱟᱹᱛᱩ ᱨᱮᱦᱚᱸ ᱵᱟᱝ ᱵᱤᱪᱟᱹᱨ ᱦᱩᱭ ᱟᱠᱟᱱᱟ ᱡᱮ ᱟᱵᱚᱣᱟᱜ ᱡᱷᱟᱲᱠᱷᱚᱸᱰ ᱨᱟᱡᱽ ᱨᱮ ᱡᱩᱫᱤ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱜᱼᱟ, ᱜᱚᱴᱟ ᱥᱠᱩᱞ, ᱠᱚᱞᱮᱡᱽ, ᱵᱤᱥᱥᱚᱵᱤᱫᱽᱭᱟᱞᱚᱭ ᱨᱮ ᱥᱟᱱᱛᱟᱞᱤ ᱛᱮᱜᱮ ᱚᱞ ᱯᱟᱲᱦᱟᱣ ᱦᱩᱭᱩᱜᱼᱟ᱾ ᱟᱵᱚᱨᱮᱱ ᱜᱤᱫᱽᱨᱟᱹ ᱵᱟᱠᱚ ᱯᱷᱮᱞᱚᱜᱼᱟ, ᱫᱤᱠᱩ ᱜᱤᱫᱽᱨᱟᱹ ᱯᱟᱹᱨᱤ ᱠᱚ ᱯᱷᱮᱞᱚᱜᱼᱟ᱾ ᱟᱨ ᱱᱚᱣᱟ ᱵᱷᱟᱥᱟ ᱛᱮᱜᱮ ᱡᱮᱛᱮ ᱞᱮᱠᱟᱱᱟᱜ ᱱᱚᱠᱨᱤ ᱧᱟᱢᱚᱜᱼᱟ᱾ ᱟᱨ ᱱᱚᱣᱟ ᱵᱷᱟᱥᱟ ᱨᱮᱱ ᱥᱤᱠᱪᱚᱠ ᱤᱧᱟᱹᱜ ᱩᱭᱦᱟᱹᱨ ᱛᱮ 20-30 ᱦᱟᱡᱟᱨ ᱥᱟᱱᱛᱟᱞᱤ ᱢᱟᱥᱴᱚᱨ ᱪᱮ ᱢᱟᱦᱟᱥᱚᱭ ᱠᱚ ᱱᱤᱭᱩᱠᱛ ᱠᱚᱜᱼᱟ᱾ ᱟᱨ ᱛᱷᱟᱱᱟ ᱯᱩᱞᱤᱥ ᱚᱯᱷᱤᱥ ᱜᱚᱴᱟ ᱱᱚᱣᱟ ᱵᱷᱟᱥᱟ ᱞᱟᱹᱜᱩ ᱠᱮᱫᱟ, ᱟᱵᱚᱣᱟᱜ ᱫᱤᱥᱚᱢ ᱞᱮᱠᱟ ᱵᱩᱡᱷᱟᱹᱜᱼᱟ᱾ ᱱᱤᱛ ᱫᱚ ᱟᱵᱚᱣᱟᱜ ᱫᱤᱥᱚᱢ ᱨᱮ ᱟᱵᱚᱣᱟᱜ ᱵᱷᱟᱥᱟ ᱜᱮ ᱵᱟᱭ ᱞᱟᱹᱜᱩ ᱟᱠᱟᱱᱟ᱾ ᱟᱫᱚ ᱱᱚᱣᱟ ᱤᱫᱤ ᱠᱟᱛᱮ ᱦᱚᱸ ᱟᱹᱛᱩ ᱟᱹᱛᱩ ᱨᱮ ᱜᱟᱞᱢᱟᱨᱟᱣ ᱦᱩᱭᱩᱜ ᱫᱚᱨᱠᱟᱨ᱾ ᱛᱮᱥᱟᱨ ᱠᱟᱛᱷᱟ ᱫᱚ ᱦᱟᱥᱟ᱾ ᱥᱤᱫᱩ ᱢᱩᱨᱢᱩ, ᱵᱤᱨᱥᱟ ᱢᱩᱱᱰᱟ ᱛᱮᱠᱚ ᱤᱝᱨᱮᱡᱽ ᱥᱟᱞᱟᱜ ᱠᱚ ᱛᱩᱯᱩᱫ ᱞᱮᱱᱛᱮ CNT SPT ᱠᱟᱹᱱᱩᱱ ᱵᱮᱱᱟᱣ ᱮᱱᱟ᱾ ᱢᱟᱱᱮ ᱟᱹᱫᱤᱵᱟᱹᱥᱤ ᱠᱚᱣᱟᱜ ᱦᱟᱥᱟ ᱪᱤᱞᱤ ᱦᱚᱸ ᱟᱞᱚ ᱠᱚ ᱨᱮᱡ ᱫᱟᱲᱮᱭᱟᱵᱚᱱ ᱢᱟ᱾ ᱢᱮᱱᱠᱷᱟᱱ ᱱᱚᱣᱟ ᱠᱟᱹᱱᱩᱱ ᱦᱚᱸ ᱵᱟᱭ ᱞᱟᱹᱜᱩᱜ ᱠᱟᱱᱟ᱾ ᱱᱚᱣᱟ ᱤᱫᱤ ᱠᱟᱛᱮ ᱦᱚᱸ ᱟᱹᱛᱩ ᱟᱹᱛᱩ ᱨᱮ ᱜᱟᱞᱢᱟᱨᱟᱣ ᱵᱟᱭ ᱮᱦᱚᱵ ᱟᱠᱟᱱᱟ᱾ ᱟᱫᱚ ᱦᱟᱥᱟᱢ ᱨᱮᱡ ᱦᱚᱪᱚ ᱞᱮᱱᱠᱷᱟᱱ ᱚᱠᱟᱨᱮᱢ ᱛᱟᱦᱮᱱᱟ? ᱚᱲᱟᱜ ᱫᱩᱣᱟᱹᱨ, ᱪᱟᱥᱵᱟᱥ, ᱵᱟᱲᱜᱮ ᱡᱮᱛᱮᱭᱟᱜ ᱪᱟᱵᱟᱜᱼᱟ᱾ ᱛᱚ ᱦᱟᱥᱟ ᱦᱚᱸ ᱵᱟᱧᱪᱟᱣ ᱦᱩᱭ ᱟᱵᱚᱱ, ᱵᱷᱟᱥᱟ ᱦᱚᱸ, ᱫᱷᱚᱨᱚᱢ ᱦᱚᱸ᱾ ᱚᱱᱠᱟᱜᱮ ᱡᱟᱹᱛᱤ ᱡᱩᱲᱩ, ᱟᱵᱚ ᱫᱚ ᱟᱹᱫᱤᱵᱟᱹᱥᱤ ᱥᱟᱱᱛᱟᱞ ᱠᱟᱱᱟ ᱵᱚ, ST, schedule tribe ᱨᱮᱭᱟᱜ ᱡᱩᱲᱩ ᱠᱚ ᱮᱢ ᱟᱠᱟᱫ ᱠᱚᱣᱟ᱾ ᱟᱵᱚ ᱞᱮᱠᱟᱜᱮ 70-80 ᱞᱟᱠᱷ ᱥᱟᱱᱛᱟᱞ, ᱢᱩᱰᱟᱹ, ᱩᱨᱟᱣ ᱟᱥᱟᱢ ᱪᱟ ᱵᱟᱜᱟᱱ ᱨᱮ ᱢᱮᱱᱟᱜ ᱠᱚᱣᱟ᱾ ᱩᱱᱠᱩ ᱫᱚ ᱱᱚᱣᱟ ᱡᱟᱹᱛᱤ ᱡᱩᱲᱩ ᱟᱹᱣᱨᱤ ᱠᱚ ᱧᱟᱢᱟ᱾ ᱟᱫᱚ ᱡᱷᱟᱲᱠᱷᱚᱸᱰ ᱨᱮ ᱡᱟᱹᱛᱤ ᱡᱩᱲᱩ ᱵᱚ ᱧᱟᱢ ᱟᱠᱟᱫ ᱨᱮᱦᱚᱸ ᱪᱟᱯᱚ ᱡᱩᱲᱩ ᱜᱮ᱾ ᱟᱨ ᱱᱚᱣᱟ ᱡᱩᱲᱩ ᱦᱚᱸ ᱱᱤᱛ ᱨᱮᱨᱮᱡ ᱞᱟᱹᱜᱤᱫ ᱟᱹᱰᱤ ᱜᱟᱱ ᱡᱟᱹᱛᱤ ᱨᱮᱱ ᱦᱚᱲ ᱠᱚ ᱢᱮᱱᱮᱫᱼᱟ, "ᱦᱟᱢ ᱞᱳᱜ ᱠᱚ ᱮᱠ ᱵᱟᱨ ᱟᱹᱫᱤᱵᱟᱹᱥᱤ ᱵᱟᱱᱟᱣ, ᱛᱩᱢ ᱞᱳᱜ ᱥᱟᱱᱛᱟᱞ, ᱢᱩᱱᱰᱟ, ᱩᱨᱟᱣ, ᱠᱷᱟᱲᱤᱭᱟ, ᱵᱤᱨᱦᱚᱲ, ᱯᱟᱦᱟᱲᱤᱭᱟ, आदिवासी का बहुत दिन से मजा लिया, खाना खाया, अभी हम लोग को एक बार आदिवासी बनाओ। ᱱᱚᱣᱟ ᱤᱫᱤ ᱠᱟᱛᱮ ᱦᱚᱸ ᱟᱹᱛᱩ ᱟᱹᱛᱩ ᱨᱮ ᱪᱟᱨᱪᱟ ᱵᱟᱭ ᱦᱩᱭᱩᱜ ᱠᱟᱱᱟ᱾ ᱢᱟᱹᱡᱷᱤ ᱵᱟᱵᱟ ᱠᱚ, ᱡᱚᱜᱽ ᱢᱟᱹᱡᱷᱤ ᱠᱚ, ᱯᱟᱨᱟᱱᱤᱠ, ᱜᱚᱰᱮᱛ, ᱱᱟᱭᱠᱮ, ᱱᱚᱣᱟ ᱵᱤᱪᱟᱹᱨ ᱯᱮ᱾ ᱠᱟᱨᱚᱱ ᱟᱹᱛᱩ ᱨᱤᱱ ᱦᱚᱲ ᱫᱚ ᱱᱟ ᱦᱟᱥᱟ ᱵᱟᱧᱪᱟᱣ, ᱱᱟ ᱵᱷᱟᱥᱟ ᱵᱟᱧᱪᱟᱣ, ᱱᱟ ᱫᱷᱚᱨᱚᱢ ᱵᱟᱧᱪᱟᱣ, ᱱᱟ ᱡᱟᱹᱛᱤ ᱡᱩᱲᱩ ᱵᱟᱧᱪᱟᱣ, ᱟᱨ ᱨᱳᱡᱽᱜᱟᱨ, ᱨᱳᱡᱽᱜᱟᱨ ᱢᱟᱱᱮ ᱱᱚᱠᱨᱤ᱾ ᱱᱤᱛ ᱡᱷᱟᱲᱠᱷᱚᱸᱰ ᱨᱮ 4-5 ᱞᱟᱠᱷ ᱱᱚᱠᱨᱤ ᱢᱮᱱᱟᱜᱼᱟ᱾ ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱥᱚᱠ, ᱯᱷᱚᱨᱮᱥᱴ ᱜᱟᱨᱰ ᱞᱮᱠᱟᱱ᱾ ᱱᱚᱣᱟ ᱱᱚᱠᱨᱤ ᱫᱚ ᱟᱵᱚᱨᱮᱱ ᱱᱩᱠᱩ ᱠᱚᱲᱟ ᱠᱩᱲᱤ ᱠᱚ ᱧᱟᱢ ᱫᱟᱲᱮᱭᱟᱜᱼᱟ᱾ ᱡᱟᱦᱟᱸᱭ ᱢᱮᱴᱨᱤᱠ ᱯᱟᱥ ᱯᱷᱮᱞ, ᱯᱩᱞᱤᱥ ᱨᱮᱭᱟᱜ ᱱᱚᱠᱨᱤᱢ ᱧᱟᱢ ᱞᱮᱠᱷᱟᱱ ᱢᱟᱹᱦᱱᱟᱹ ᱨᱮ 30,000 ᱴᱟᱠᱟᱢ ᱧᱟᱢᱟ᱾ ᱚᱯᱷᱤᱥ ᱨᱮᱭᱟᱜ ᱠᱟᱹᱢᱤ ᱦᱚᱸ ᱢᱟᱥᱴᱚᱨ ᱨᱮᱭᱟᱜ᱾ ᱟᱫᱚ ᱱᱚᱣᱟ ᱱᱚᱠᱨᱤ ᱫᱚ ᱱᱤᱛ ᱟᱵᱚᱨᱮᱱ ᱜᱤᱫᱽᱨᱟᱹ ᱫᱚ ᱵᱟᱠᱚ ᱧᱟᱢᱮᱫᱼᱟ᱾ ᱠᱟᱨᱚᱱ ᱚᱱᱟ ᱨᱮᱭᱟᱜ ᱜᱟᱞᱢᱟᱨᱟᱣ ᱜᱮ ᱵᱟᱭ ᱦᱩᱭᱩᱜ ᱠᱟᱱᱟ ᱟᱹᱛᱩ ᱨᱮ᱾ ᱟᱨ ᱡᱟᱵ ᱛᱟᱠ ᱰᱚᱢᱤᱥᱟᱭᱤᱞ ᱢᱟᱱᱮ ᱪᱮᱫ, ᱟᱨᱟᱠᱥᱚᱱ ᱢᱟᱱᱮ ᱪᱮᱫ, ᱱᱤᱭᱳᱡᱚᱱ ᱢᱟᱱᱮ ᱪᱮᱫ, ᱱᱚᱣᱟ ᱵᱟᱵᱚ ᱜᱟᱞᱢᱟᱨᱟᱣ ᱠᱷᱟᱱ, ᱚᱞ ᱯᱟᱲᱦᱟᱣ ᱠᱟᱛᱮ ᱦᱚᱸ ᱟᱯᱮ ᱜᱤᱫᱽᱨᱟᱹ ᱠᱚ ᱱᱚᱠᱨᱤ ᱵᱟᱯᱮ ᱧᱟᱢᱟ᱾ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ ᱦᱩᱭᱩᱜᱼᱟ, ᱦᱟᱺᱰᱤ ᱟᱹᱠᱷᱨᱤᱧ ᱦᱩᱭᱩᱜᱼᱟ, ᱦᱟᱥᱟᱞᱟ ᱫᱷᱤᱨᱤ ᱯᱚᱥᱟᱜ, ᱟᱨ ᱨᱮᱡᱟ ᱠᱩᱞᱤ ᱨᱮᱜᱮ ᱵᱚ ᱛᱟᱦᱮᱱᱟ᱾ ᱟᱨ ᱱᱚᱠᱨᱤ ᱞᱟᱹᱜᱤᱫ ᱱᱚᱣᱟ ᱫᱤᱥᱚᱢ ᱵᱟᱹᱜᱤ ᱠᱟᱛᱮ ᱦᱟᱱᱛᱮ ᱱᱟᱛᱮ ᱫᱟᱬᱟᱱ ᱦᱩᱭᱩᱜᱼᱟ᱾ ᱛᱚ ᱱᱚᱣᱟ ᱠᱚ ᱟᱵᱚ ᱵᱟᱧᱪᱟᱣ ᱦᱩᱭ ᱟᱵᱚᱣᱟ᱾ ᱱᱚᱣᱟ ᱵᱟᱧᱪᱟᱣ ᱞᱟᱹᱜᱤᱫ ᱡᱩᱢᱤᱫᱚᱜ ᱦᱩᱭᱩᱜᱼᱟ᱾ ᱟᱨ ᱡᱩᱢᱤᱫᱚᱜ ᱞᱟᱹᱜᱤᱫ ᱥᱚᱢᱟᱡᱽ ᱨᱮ ᱥᱩᱫᱷᱟᱹᱨ ᱞᱟᱹᱠᱛᱤᱜᱼᱟ᱾ ᱥᱟᱸᱜᱮ ᱦᱚᱲ ᱱᱤᱛ ᱦᱚᱸ ᱵᱩᱞᱩᱜ ᱨᱮᱜᱮ ᱢᱮᱱᱟᱜ ᱠᱚᱣᱟ, ᱨᱩᱢᱩᱜ ᱨᱮ ᱢᱮᱱᱟᱜ ᱠᱚᱣᱟ, ᱰᱟᱹᱱ ᱯᱟᱱᱛᱮ ᱨᱮ ᱢᱮᱱᱟᱜ ᱠᱚᱣᱟ, ᱦᱤᱸᱥᱟᱹ ᱥᱩᱭᱟᱹ ᱨᱮ ᱢᱮᱱᱟᱜ ᱠᱚᱣᱟ, ᱟᱹᱫᱤᱵᱟᱹᱥᱤ ᱢᱟᱹᱦᱤᱞᱟ ᱵᱤᱨᱳᱫᱷᱤ ᱢᱟᱱᱥᱤᱠᱛᱟ ᱨᱮ ᱢᱮᱱᱟᱜ ᱠᱚᱣᱟ᱾ ᱟᱨ ᱵᱷᱳᱴ ᱦᱤᱡᱩᱜ ᱠᱷᱟᱱ ᱦᱟᱺᱰᱤ, ᱯᱟᱹᱨᱣᱟᱹ, ᱪᱟᱠᱷᱱᱟ, ᱯᱷᱩᱴᱵᱚᱞ, ᱡᱟᱹᱨᱥᱤ, ᱡᱤᱞ ᱛᱮ ᱵᱷᱳᱴ ᱵᱚ ᱟᱹᱠᱷᱨᱤᱧ ᱜᱤᱰᱤ ᱠᱟᱜ ᱠᱟᱱᱟ᱾ ᱟᱵᱚ ᱟᱹᱫᱤᱵᱟᱹᱥᱤ ᱫᱚᱵᱚ ᱪᱮᱫ ᱟᱠᱟᱫᱼᱟ ᱵᱷᱳᱴ ᱢᱟᱱᱮ ᱦᱟᱺᱰᱤ, ᱟᱨ ᱫᱤᱠᱩ ᱫᱚᱠᱚ ᱪᱮᱫ ᱟᱠᱟᱫᱼᱟ ᱵᱷᱳᱴ ᱢᱟᱱᱮ ᱵᱤᱠᱟᱥ, ᱯᱟᱱᱤ, ᱵᱤᱡᱽᱞᱤ, ᱨᱳᱰ, ᱨᱟᱥᱛᱟ, ᱱᱚᱠᱨᱤ᱾ ᱟᱨ ᱟᱹᱫᱤᱵᱟᱹᱥᱤ ᱫᱚ ᱵᱷᱳᱴ ᱢᱟᱱᱮ ᱦᱟᱺᱰᱤ, ᱯᱟᱹᱨᱣᱟᱹ, ᱡᱤᱞ᱾ ᱟᱫᱚ ᱱᱚᱣᱟ ᱠᱚ ᱱᱤᱛ ᱟᱵᱚ ᱟᱹᱛᱩ ᱟᱹᱛᱩ ᱨᱮ ᱜᱟᱞᱢᱟᱨᱟᱣ ᱫᱚᱨᱠᱟᱨ, ᱟᱹᱛᱩ ᱟᱹᱛᱩ ᱨᱮ ᱡᱩᱢᱤᱫᱚᱜ ᱦᱩᱭᱩᱜᱼᱟ᱾ ᱟᱨ ᱡᱩᱢᱤᱫ ᱠᱟᱛᱮ ᱟᱵᱚᱣᱟᱜ ᱡᱟᱦᱟᱸ ᱚᱫᱷᱤᱠᱟᱨ, ᱡᱟᱦᱟᱸ ᱱᱮᱭᱟᱭ, ᱚᱱᱟ ᱦᱟᱛᱟᱣ ᱦᱩᱭᱩᱜᱼᱟ᱾ ᱫᱚᱥᱟᱨ ᱠᱟᱛᱷᱟ, ᱡᱟᱦᱟᱸ ᱤᱧᱟᱹᱜ ᱢᱩᱪᱟᱹᱫ ᱠᱟᱛᱷᱟ, ᱟᱵᱚ ᱛᱟᱞᱟᱨᱮ ᱟᱹᱰᱤᱜᱟᱱ ᱱᱮᱛᱟ ᱢᱮᱱᱟᱜ ᱠᱚᱣᱟ, ᱯᱟᱨᱴᱤ ᱢᱮᱱᱟᱜᱼᱟ, ᱥᱚᱝᱜᱚᱴᱷᱚᱱ ᱢᱮᱱᱟᱜᱼᱟ, ᱟᱹᱭᱩᱨᱤᱭᱟᱹ ᱢᱮᱱᱟᱜ ᱠᱚᱣᱟ, ᱞᱮᱠᱤᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱠᱚ ᱨᱚᱲᱟ᱾ ᱟᱹᱫᱤᱵᱟᱹᱥᱤ ᱠᱚᱵᱚ ᱡᱩᱢᱤᱫ ᱠᱚᱣᱟ, ᱵᱟᱠᱚ ᱨᱚᱲᱟ᱾ ᱥᱚᱢᱟᱡᱽ ᱨᱮ ᱥᱩᱫᱷᱟᱹᱨ ᱵᱚ ᱟᱹᱜᱩᱭᱟ, ᱵᱟᱠᱚ ᱨᱚᱲᱟ᱾ ᱟᱫᱚ ᱥᱟᱸᱜᱮ ᱱᱮᱛᱟ ᱛᱟᱦᱮᱱ ᱨᱮᱦᱚᱸ ᱱᱚᱜᱼᱚᱭ ᱦᱟᱥᱟ ᱠᱚ ᱨᱮᱡ ᱵᱚᱱ ᱠᱟᱱᱟ, ᱢᱟᱨᱟᱝ ᱵᱩᱨᱩ ᱦᱚᱸᱠᱚ ᱨᱮᱡ ᱵᱚᱱ ᱠᱟᱱᱟ, ᱞᱩᱜᱩ ᱵᱩᱨᱩ ᱦᱚᱸᱠᱚ ᱨᱮᱡ ᱵᱚᱱ ᱠᱟᱱᱟ, ᱱᱚᱠᱨᱤ ᱠᱚ ᱨᱮᱡ ᱵᱚᱱ ᱠᱟᱱᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱡᱮᱛᱮᱭᱟᱜ ᱠᱚ ᱨᱮᱡ ᱵᱚᱱ ᱠᱟᱱᱟ᱾ ᱟᱫᱚ ᱤᱧᱟᱹᱜ ᱱᱤᱱᱟᱹᱜ ᱜᱮ ᱢᱮᱱ, ᱪᱮ ᱥᱟᱢᱟᱡᱤᱠ ᱥᱚᱝᱜᱚᱴᱷᱚᱱ ᱦᱩᱭᱩᱜ, ᱪᱮ ᱨᱟᱡᱽᱱᱤᱛᱤᱠ ᱥᱚᱝᱜᱚᱴᱷᱚᱱ, ᱪᱮ ᱵᱚᱸᱜᱟ ᱵᱩᱨᱩ ᱨᱮᱭᱟᱜ ᱥᱚᱝᱜᱚᱴᱷᱚᱱ, ᱡᱮᱛᱮ ᱟᱹᱭᱩᱨᱤᱭᱟᱹ ᱜᱮ, ᱟᱨ ᱟᱹᱛᱩ ᱟᱹᱛᱩ ᱨᱮ ᱟᱵᱚᱨᱮᱱ ᱟᱹᱭᱩᱨᱤᱭᱟᱹ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱡᱮᱛᱮ ᱦᱚᱲ ᱜᱮ ᱟᱵᱚ ᱵᱤᱪᱟᱹᱨ ᱫᱚᱨᱠᱟᱨ ᱡᱮ ᱫᱮᱞᱟ ᱵᱚᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱵᱟᱵᱚ ᱵᱟᱧᱪᱟᱣ ᱞᱮᱠᱷᱟᱱ ᱟᱹᱫᱤᱵᱟᱹᱥᱤ ᱥᱚᱢᱟᱡᱽ ᱵᱟᱭ ᱵᱟᱧᱪᱟᱜᱼᱟ᱾ ᱛᱚ ᱱᱚᱣᱟ ᱮᱡᱮᱱᱰᱟ ᱞᱮᱠᱟᱛᱮ ᱟᱵᱚ ᱵᱤᱪᱟᱹᱨ ᱫᱚᱨᱠᱟᱨ, ᱟᱹᱛᱩ ᱟᱹᱛᱩ ᱨᱮ ᱜᱟᱞᱢᱟᱨᱟᱣ ᱫᱚᱨᱠᱟᱨ᱾ ᱫᱚᱥᱟᱨ, ᱢᱟᱨᱟᱝ ᱡᱩᱢᱤᱫ ᱦᱚᱸ ᱞᱟᱹᱠᱛᱤᱜᱼᱟ᱾ ᱥᱟᱸᱜᱮ ᱦᱚᱲ ᱵᱟᱧᱪᱟᱜ ᱥᱟᱱᱟ ᱵᱚ ᱠᱷᱟᱱ, ᱩᱢᱩᱞᱚᱜ ᱥᱟᱱᱟ ᱠᱷᱟᱱ, ᱢᱟᱨᱟᱝ ᱪᱟᱛᱚᱢ ᱞᱟᱹᱠᱛᱤᱜᱼᱟ᱾ ᱟᱫᱚ ᱱᱚᱣᱟ ᱠᱚ ᱞᱟᱹᱜᱤᱫ ᱡᱮᱭᱥᱮ ᱩᱞ ᱡᱚᱢ ᱥᱟᱱᱟᱢ ᱠᱷᱟᱱ ᱩᱞ ᱫᱟᱨᱮ ᱨᱮ ᱨᱩᱠᱩ ᱦᱩᱭᱩᱜᱼᱟ᱾ ᱡᱚᱡᱚ ᱫᱟᱨᱮᱢ ᱨᱩᱠᱩ ᱞᱮᱠᱷᱟᱱ ᱩᱞ ᱫᱚ ᱵᱟᱭ ᱧᱩᱨᱩᱜᱼᱟ᱾ ᱚᱱᱠᱟᱜᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱩᱛᱱᱟᱹᱣ ᱞᱟᱹᱜᱤᱫ ᱟᱵᱚ ᱛᱟᱞᱟᱨᱮ ᱵᱮᱥ ᱱᱮᱛᱟ ᱠᱚ ᱜᱚᱲᱚ ᱟᱠᱚ ᱫᱚᱨᱠᱟᱨ᱾ ᱟᱨ ᱵᱮᱥ ᱟᱨ ᱵᱟᱹᱲᱤᱡ ᱛᱟᱞᱟᱨᱮ ᱥᱟᱞᱟ ᱵᱟᱪᱷᱟᱣ ᱦᱚᱸ ᱞᱟᱹᱠᱛᱤ ᱠᱟᱱᱟ᱾ ᱟᱨ ᱡᱟᱵ ᱛᱟᱠ ᱟᱵᱚ ᱵᱮᱥ ᱱᱮᱛᱟ, ᱱᱤᱛᱤ, ᱨᱚᱬᱱᱤᱛᱤ, ᱠᱟᱹᱢᱤ ᱦᱚᱨᱟ, ᱮᱠᱥᱚᱱ ᱯᱞᱟᱱ, ᱱᱚᱣᱟ ᱠᱚ ᱵᱟᱵᱚ ᱵᱤᱪᱟᱹᱨᱟ, ᱤᱱᱟᱹ ᱠᱷᱟᱱ ᱡᱮᱛᱮᱭᱟᱜ ᱟᱵᱚᱣᱟᱜ ᱢᱮᱱᱟᱜ ᱨᱮᱦᱚᱸ ᱟᱵᱚ ᱫᱚ ᱠᱟᱹᱡ ᱠᱟᱹᱡ ᱛᱮᱵᱚ ᱴᱩᱣᱟᱹᱨ ᱤᱫᱤᱜᱼᱟ, ᱨᱮᱡ ᱚᱪᱚᱜᱼᱟ, ᱜᱚᱡ ᱚᱪᱚᱜᱼᱟ, ᱯᱚᱥᱲᱟᱣ ᱚᱪᱚᱜᱼᱟ᱾ ᱛᱚ ᱢᱟ ᱱᱤᱭᱟᱹ ᱠᱚᱜᱮ ᱢᱮᱱ ᱠᱟᱛᱮ ᱟᱯᱮ ᱠᱚᱢᱤᱴᱤ ᱨᱤᱱ ᱟᱨ ᱛᱮᱦᱮᱧ ᱱᱚᱜᱼᱚᱭ ᱱᱚᱣᱟ ᱠᱚᱯᱮ ᱵᱮᱱᱟᱣ ᱥᱟᱯᱲᱟᱣ ᱟᱠᱟᱫ, ᱱᱚᱣᱟ ᱞᱟᱹᱜᱤᱫ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱫᱮᱞᱟ ᱵᱚᱱ, ᱢᱟᱨᱟᱝ ᱵᱩᱨᱩ ᱫᱚ ᱤᱧ ᱫᱩᱧ ᱢᱮᱱᱟ ᱟᱵᱚᱭᱤᱡ ᱵᱚᱦᱚᱜ ᱠᱟᱱᱟᱭ᱾ ᱱᱚᱣᱟ ᱦᱚᱲᱢᱚ ᱠᱷᱚᱱ ᱡᱩᱫᱤ ᱵᱚᱦᱚᱜ ᱜᱮ ᱜᱮᱫ ᱜᱟᱸᱰᱤᱡ ᱠᱟᱛᱮ ᱠᱚ ᱚᱪᱚᱜᱟ, ᱤᱱᱟᱹᱠᱷᱟᱱ ᱵᱟᱹᱠᱤ ᱦᱚᱲᱢᱚ ᱨᱮᱭᱟᱜ ᱛᱤ ᱡᱟᱸᱜᱟ ᱫᱚᱢ ᱪᱤᱠᱟᱹᱭᱟ? ᱟᱫᱚ ᱱᱤᱛ ᱤᱧᱟᱹᱜ ᱩᱭᱦᱟᱹᱨ ᱛᱮ ᱱᱚᱣᱟ ᱤᱫᱤ ᱠᱟᱛᱮ ᱦᱚᱸ ᱡᱮ ᱢᱟᱨᱟᱝ ᱵᱩᱨᱩ ᱟᱵᱚ ᱵᱟᱧᱪᱟᱣ ᱦᱩᱭᱩᱜᱼᱟ, ᱡᱮᱛᱮ ᱵᱚᱸᱜᱟ ᱵᱩᱨᱩ ᱨᱮᱱ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ ᱵᱚ ᱨᱚᱲᱮᱫᱼᱟ, ᱞᱮᱠᱤᱱ ᱟᱹᱰᱤ ᱜᱟᱱ ᱦᱚᱲ ᱱᱤᱛ ᱦᱟᱹᱵᱤᱡ ᱱᱚᱣᱟ ᱵᱟᱠᱚ ᱵᱤᱪᱟᱹᱨᱮᱫᱼᱟ, ᱱᱚᱣᱟ ᱨᱮ ᱵᱟᱠᱚ ᱜᱚᱲᱚᱜ ᱠᱟᱱᱟ᱾ ᱟᱨ ᱚᱱᱟᱨᱮ ᱥᱟᱸᱜᱮ ᱚᱞ ᱯᱟᱲᱦᱟᱣ ᱦᱚᱲ ᱦᱚᱸ ᱢᱮᱱᱟᱜ ᱠᱚᱣᱟ, ᱥᱟᱸᱜᱮ ᱟᱵᱚᱨᱮᱱ ᱥᱴᱩᱰᱮᱱᱴ ᱦᱚᱸ ᱢᱮᱱᱟᱜ ᱠᱚᱣᱟ᱾ ᱟᱫᱚ ᱤᱧ ᱫᱩᱧ ᱢᱮᱱᱟ, ᱱᱚᱣᱟ ᱞᱟᱲᱟᱣᱱᱟ ᱢᱟᱨᱟᱝ ᱜᱮ ᱨᱮᱦᱚᱸ ᱟᱵᱚ ᱡᱩᱢᱤᱫ ᱠᱟᱛᱮ ᱱᱚᱣᱟ ᱞᱟᱹᱜᱤᱫ ᱵᱚ ᱛᱤᱸᱜᱩ ᱠᱮᱴᱮᱡ ᱞᱮᱱᱠᱷᱟᱱ ᱟᱵᱚ ᱵᱚ ᱡᱤᱛᱠᱟᱹᱨᱚᱜ ᱜᱮᱭᱟ᱾ ᱟᱨ ᱠᱚᱢᱤᱴᱤ ᱠᱚ ᱡᱟᱦᱟᱸᱭ ᱱᱚᱣᱟ ᱞᱟᱹᱜᱤᱫ ᱠᱚ ᱠᱟᱹᱢᱤ ᱠᱟᱱᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱯᱟᱹᱨᱥᱤ ᱡᱤᱛᱠᱟᱹᱨᱤᱭᱟᱹ ᱜᱚᱢᱠᱮ᱾ ᱱᱤᱛᱚᱜ ᱟᱹᱰᱤ ᱫᱟᱢᱟᱱᱟᱜ ᱠᱟᱛᱷᱟᱭ ᱞᱟᱹᱭᱟᱫ ᱵᱚᱱᱟ, ᱡᱮ ᱜᱚᱢᱠᱮ ᱱᱤᱝᱠᱟᱹᱱ ᱫᱟᱢᱟᱱᱟᱜ ᱠᱟᱛᱷᱟᱭ ᱞᱟᱹᱭ